ᱟᱥᱟᱢ ᱯᱷᱳᱠᱟᱥ ᱧᱮᱞ ᱫᱚᱨᱥᱚᱠ ᱠᱚ ᱡᱚᱛᱚ ᱠᱚ ᱥᱟᱹᱜᱩᱱ ᱡᱚᱦᱟᱨ᱾ ᱜᱚᱸᱥᱟᱭᱜᱟᱸᱣ ᱠᱷᱚᱱ ᱤᱧ ᱜᱮ ᱟᱱᱤᱞ ᱨᱟᱡᱽ ᱦᱮᱢᱵᱨᱚᱢ᱾ ᱥᱟᱢᱟᱡᱚᱲᱟ ᱥᱚᱛᱭᱚᱯᱩᱨ ᱜᱚᱸᱥᱟᱭᱜᱟᱸᱣ ᱨᱮ ᱢᱤᱫ ᱫᱤᱱ ᱨᱮᱭᱟᱜ ᱠᱮᱲᱦᱟ ᱥᱮ ᱵᱤᱥ ᱮᱱᱮᱡ ᱠᱷᱮᱞᱟ ᱦᱮᱯᱨᱟᱣ ᱠᱚ ᱫᱚᱦᱚ ᱞᱮᱫᱟ᱾ ᱟᱥᱟᱢ ᱯᱷᱳᱠᱟᱥ ᱧᱮᱞ ᱫᱚᱨᱥᱚᱠ ᱠᱚᱧ ᱵᱟᱰᱟᱭ ᱦᱚᱪᱚᱭᱮᱫ ᱯᱮ ᱠᱟᱱᱟ, ᱥᱟᱢᱟᱡᱚᱲᱟ ᱥᱮ ᱥᱚᱛᱭᱚᱯᱩᱨ ᱮᱨᱤᱭᱟ ᱨᱮ ᱠᱟᱹᱴᱤᱡ ᱠᱟᱹᱴᱤᱡ ᱜᱤᱫᱽᱨᱟᱹ ᱦᱟᱨᱟᱜ ᱠᱟᱱ ᱥᱮ ᱡᱩᱣᱟᱹᱱ ᱠᱚᱲᱟ ᱠᱩᱲᱤ ᱠᱚ ᱵᱟᱠᱚ ᱧᱮᱞ ᱛᱤᱭᱳᱜ ᱮᱫ ᱠᱟᱱ ᱠᱷᱟᱹᱛᱤᱨ ᱛᱮ ᱠᱮᱲᱦᱟ ᱥᱮ ᱵᱤᱥ ᱠᱷᱮᱞᱟ ᱮᱱᱮᱡ ᱠᱚ ᱦᱮᱯᱨᱟᱣ ᱠᱚ ᱫᱚᱦᱚ ᱞᱮᱫᱟ᱾ ᱟᱥᱟᱢ ᱯᱷᱳᱠᱟᱥ ᱧᱮᱞ ᱫᱚᱨᱥᱚᱠ ᱠᱚᱧ ᱵᱟᱰᱟᱭ ᱦᱚᱪᱚᱭᱮᱫ ᱯᱮ ᱠᱟᱱᱟ᱾ ᱥᱚᱢᱭᱚᱞ ᱥᱚᱨᱮᱱ᱾ ᱛᱤᱦᱤᱧ ᱡᱮ ᱱᱚᱣᱟ ᱪᱮᱫ ᱦᱩᱭᱩᱜ ᱠᱟᱱᱟ ᱱᱚᱰᱮ ᱫᱚ? ᱱᱚᱰᱮ ᱫᱚ ᱟᱞᱮ ᱵᱤᱥ ᱠᱷᱮᱞᱟ ᱞᱮ ᱦᱩᱭ ᱦᱚᱪᱚᱭᱮᱫᱟ᱾ ᱱᱚᱣᱟ ᱵᱤᱥ ᱠᱷᱮᱞᱟ ᱫᱚ ᱪᱮᱫᱟᱜ ᱯᱮ ᱦᱩᱭ ᱦᱚᱪᱚᱭᱮᱫᱟ? ᱤᱧᱟᱹᱜ ᱵᱟᱰᱟᱭ ᱨᱮ ᱥᱮ ᱟᱞᱮ ᱴᱚᱞᱟ ᱨᱮᱭᱟᱜ ᱵᱟᱰᱟᱭ ᱞᱮᱠᱟᱛᱮ ᱱᱚᱣᱟ ᱫᱚ ᱯᱟᱹᱦᱤᱞ ᱦᱟᱲᱟᱢ ᱦᱚᱲ ᱠᱚ ᱦᱩᱭ ᱟᱹᱜᱩ ᱦᱚᱪᱚᱭᱮᱫ ᱠᱟᱱ ᱛᱟᱦᱮᱸ ᱠᱟᱱᱟ᱾ ᱟᱫᱚ ᱚᱱᱟ ᱠᱚ ᱫᱤᱥᱟᱹ ᱨᱩᱣᱟᱹᱲ ᱞᱟᱹᱜᱤᱫ ᱥᱮ ᱢᱤᱫ ᱵᱟᱨ ᱜᱤᱫᱽᱨᱟᱹ ᱦᱟᱨᱟᱜ ᱠᱟᱱ ᱩᱱᱠᱩ ᱦᱚᱸ ᱢᱤᱫ ᱵᱟᱨ ᱵᱟᱰᱟᱭ ᱫᱚᱦᱚ ᱠᱟᱜ ᱞᱟᱹᱜᱤᱫ ᱟᱞᱮ ᱫᱚ ᱱᱚᱣᱟ ᱵᱤᱥ ᱠᱷᱮᱞᱟ ᱫᱚᱞᱮ ᱦᱩᱭ ᱦᱚᱪᱚᱭᱮᱫᱟ᱾ ᱟᱨ ᱡᱮᱢᱚᱱ ᱟᱞᱮ ᱦᱚᱸ ᱛᱤᱱᱟᱹᱜ ᱥᱟᱨᱮᱡ ᱠᱚ ᱵᱟᱠᱚ ᱵᱟᱲᱟᱭ, ᱡᱮᱢᱚᱱ ᱩᱱᱠᱩ ᱠᱚ ᱵᱟᱲᱟᱭ ᱫᱟᱲᱮᱭᱟᱜ ᱡᱮ ᱵᱤᱥ ᱠᱷᱮᱞᱟ ᱫᱚ ᱟᱵᱚ ᱥᱟᱱᱛᱟᱲ ᱦᱚᱯᱚᱱᱟᱜ ᱠᱟᱱᱟ ᱢᱮᱱ ᱠᱟᱛᱮ, ᱟᱨ ᱠᱚ ᱠᱷᱮᱞᱟ ᱟᱹᱜᱩᱣᱟᱜ ᱠᱟᱱᱟ, ᱚᱱᱟ ᱤᱭᱟᱹᱛᱮ ᱛᱮᱦᱮᱧ ᱫᱚ ᱱᱚᱰᱮ ᱞᱮ ᱦᱩᱭ ᱦᱚᱪᱚᱭᱮᱫᱟ᱾ ᱱᱤᱭᱟᱹ ᱵᱤᱥ ᱠᱷᱮᱞᱟ ᱫᱚ ᱛᱤᱱᱟᱹᱜ ᱫᱚᱢ ᱯᱮ ᱦᱩᱭ ᱵᱟᱲᱟ ᱦᱚᱪᱚ ᱠᱮᱫᱟ? ᱟᱞᱮ ᱱᱤᱭᱟᱹ ᱟᱞᱮ ᱥᱚᱢᱟᱡᱽ ᱨᱮᱱᱟᱜ ᱟᱹᱛᱩ ᱫᱚ ᱱᱤᱭᱟᱹ ᱫᱚᱢ ᱟᱞᱮ ᱢᱟᱱᱮ ᱤᱧ ᱦᱟᱨᱟ ᱠᱟᱛᱮ ᱥᱮ ᱯᱨᱚᱛᱷᱚᱢ ᱵᱟᱨ ᱜᱮ ᱦᱩᱭᱩᱜ ᱠᱟᱱ ᱛᱟᱞᱮᱭᱟ᱾ ᱢᱟᱱᱮ ᱟᱞᱮ ᱫᱚ ᱱᱚᱣᱟ ᱜᱮᱞᱮ ᱦᱩᱫᱤᱥ ᱠᱟᱜᱼᱟ ᱡᱮ ᱩᱱᱠᱩ ᱥᱟᱨᱮᱡ ᱠᱚ ᱜᱤᱫᱽᱨᱟᱹ ᱟᱞᱮ ᱞᱮ ᱟᱹᱭᱩᱨ ᱫᱟᱲᱮ ᱠᱚ ᱪᱤᱠᱟᱹᱛᱮ ᱟᱨ ᱩᱱᱠᱩ ᱱᱚᱣᱟ ᱫᱤᱥᱟᱹ ᱫᱚᱦᱚ ᱠᱚ ᱫᱟᱲᱮᱭᱟᱜᱼᱟ᱾ ᱱᱚᱣᱟ ᱤᱭᱟᱹᱛᱮ ᱟᱞᱮ ᱛᱮᱦᱮᱧ ᱱᱚᱰᱮ ᱞᱮ ᱦᱩᱭ ᱦᱚᱪᱚ ᱠᱟᱜᱼᱟ, ᱯᱨᱚᱛᱷᱚᱢ ᱵᱟᱨ ᱠᱟᱱ ᱛᱟᱞᱮᱭᱟ ᱱᱤᱭᱟᱹ ᱥᱚᱢᱟᱡᱽ ᱨᱮᱱᱟᱜ ᱟᱹᱛᱩ ᱨᱮ᱾ ᱱᱤᱭᱟᱹ ᱵᱟᱨ ᱜᱮ ᱯᱨᱚᱛᱷᱚᱢ ᱠᱟᱱ ᱛᱟᱯᱮᱭᱟ? ᱟᱢᱟᱜ ᱧᱩᱛᱩᱢ ᱛᱟᱢ ᱫᱚ? ᱜᱳᱯᱤᱱ ᱢᱩᱨᱢᱩ᱾ ᱚᱠᱟ ᱠᱷᱚᱡ ᱯᱮ ᱦᱮᱡ ᱠᱟᱱᱟ? ᱞᱚᱠᱚᱪᱟ ᱠᱷᱚᱡ᱾ ᱚ, ᱛᱮᱦᱮᱧ ᱡᱮ ᱱᱚᱣᱟ ᱠᱮᱲᱦᱟ ᱦᱩᱭᱩᱜ ᱠᱟᱱ, ᱪᱮᱫᱟᱜ ᱠᱚ ᱠᱮᱲᱦᱟᱭᱟ? ᱢᱤᱫᱴᱮᱡ ᱢᱟᱱᱮ ᱵᱚᱞᱮ ᱟᱵᱚ ᱦᱚᱲ ᱟᱹᱛᱩ ᱤᱭᱟᱹ ᱨᱮ ᱢᱤᱫᱴᱮᱡ ᱢᱟᱱᱮ ᱨᱮᱭᱟᱜ ᱥᱮᱫᱟᱭ ᱠᱷᱚᱡ ᱠᱚ ᱠᱮᱲᱦᱟ ᱟᱹᱜᱩ ᱟᱠᱟᱫ ᱛᱟᱵᱚᱱᱟ, ᱚᱱᱟ ᱞᱟᱹᱜᱤᱫ ᱛᱮ ᱱᱚᱣᱟ ᱠᱮᱲᱦᱟ ᱠᱚ ᱥᱚᱢᱟᱡᱽ ᱠᱷᱚᱡ ᱠᱚ ᱥᱟᱵ ᱨᱟᱠᱟᱵ ᱟᱠᱟᱫ ᱛᱟᱵᱚᱱᱟ᱾ ᱛᱚ ᱪᱮᱫ ᱞᱮᱠᱟ ᱢᱤᱫ ᱫᱚᱢ ᱜᱟᱱ ᱯᱮ ᱡᱤᱛᱟᱹᱣ ᱠᱟᱱᱟ? ᱢᱤᱫ ᱫᱚᱢ ᱞᱮ ᱡᱤᱛᱟᱹᱣ ᱠᱟᱱᱟ᱾ ᱪᱮᱫ ᱞᱮᱠᱟ ᱯᱮ ᱠᱷᱮᱞᱟ ᱠᱮᱫ ᱛᱮ, ᱥᱮ ᱪᱮᱫ ᱞᱮᱠᱟ ᱯᱮ ᱥᱮᱨᱮᱧ ᱮᱫᱟ, ᱥᱮ ᱪᱮᱫ ᱞᱮᱠᱟ ᱯᱮ ᱵᱟᱠᱷᱮᱲ ᱠᱮᱫ ᱛᱮ ᱢᱤᱫ ᱫᱚᱢ ᱯᱮ ᱡᱤᱛᱟᱹᱣ ᱮᱱᱟ, ᱚᱱᱟ ᱢᱤᱫ ᱛᱷᱚᱲᱟ ᱜᱟᱱ ᱱᱩᱠᱩ ᱟᱥᱟᱢ ᱯᱷᱳᱠᱟᱥ ᱨᱮᱱ ᱫᱚᱨᱥᱚᱠ ᱠᱚ ᱵᱟᱲᱟᱭ ᱥᱟᱱᱟᱭᱮᱫ ᱠᱚᱣᱟ᱾ ᱟᱪᱪᱷᱟ᱾ ᱥᱮᱨᱮᱧ ᱞᱟᱦᱟᱭ ᱥᱮ ᱨᱚᱲ? ᱥᱟᱢᱩᱫ ᱡᱩᱴᱤ ᱞᱮᱱᱠᱷᱟᱱ ᱫᱚᱢ ᱥᱮᱭᱟ ᱵᱟᱹᱭᱱᱤᱭᱟ ᱱᱚᱫᱚ᱾ ᱵᱟᱡᱮ ᱟᱪᱮ ᱢᱚ᱾ ᱱᱚᱰᱮ ᱠᱚ ᱡᱩᱴᱤ ᱞᱮᱱᱠᱷᱟᱱ Assam Focus.